ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱟᱨ ᱢᱤᱫᱴᱟᱝ ᱵᱟᱲᱟᱭ ᱡᱚᱝ ᱠᱟᱛᱷᱟ ᱟᱹᱜᱩ ᱠᱟᱛᱮ ᱵᱚ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱯᱷᱩᱴᱵᱚᱞ ᱟᱯᱰᱮᱴᱥ᱾ ᱟᱨ ᱟᱞᱮ ᱵᱟᱨᱟᱜᱚᱲᱟ ᱥᱮ ᱡᱷᱟᱲᱠᱷᱚᱸᱰ ᱥᱮ ᱯᱩᱨᱵᱤ ᱥᱤᱝᱵᱷᱩᱢ ᱡᱮᱞᱟ ᱨᱮᱭᱟᱜ ᱢᱤᱫ ᱢᱟᱨᱟᱝ ᱴᱩᱨᱱᱟᱢᱮᱱᱴ ᱨᱮᱭᱟᱜ ᱟᱯᱰᱮᱴ ᱟᱹᱜᱩ ᱠᱟᱛᱮ ᱦᱮᱡ ᱟᱠᱟᱱᱟ᱾ ᱟᱨ ᱚᱱᱟ ᱫᱚ ᱦᱩᱭᱩᱜ ᱠᱟᱱᱟ ᱫᱩᱫᱷᱤᱭᱟᱥᱳᱞ ᱨᱮᱭᱟᱜ, ᱫᱩᱫᱷᱤᱭᱟᱥᱳᱞ ᱯᱷᱩᱴᱵᱚᱞ ᱴᱩᱨᱱᱟᱢᱮᱱᱴ ᱨᱮᱭᱟᱜ᱾ ᱛᱚ ᱫᱮᱞᱟ ᱵᱚᱱ ᱢᱤᱫ ᱵᱟᱨ ᱠᱟᱛᱷᱟ ᱚᱱᱟ ᱵᱟᱵᱚᱫ ᱛᱮᱵᱚ ᱟᱸᱡᱚᱢ ᱥᱟᱰᱮᱭᱟ᱾ ᱢᱮᱱᱫᱚ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱦᱩᱭᱩᱜ ᱠᱟᱱ ᱛᱟᱵᱚᱱᱟ᱾ 62 ᱥᱮᱨᱢᱟ ᱯᱩᱨᱟᱹᱣ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ 2025, ᱟᱨ ᱚᱨᱜᱟᱱᱟᱭᱤᱡᱽ ᱵᱟᱭ ᱡᱟᱦᱮᱨ ᱟᱭᱳ ᱮᱛᱷᱞᱮᱴᱤᱠ ᱠᱞᱟᱵᱽ ᱫᱩᱫᱷᱤᱭᱟᱥᱳᱞ, ᱟᱨ ᱚᱱᱟ ᱴᱷᱟᱶ ᱫᱚ ᱦᱩᱭᱩᱜ ᱠᱟᱱᱟ ᱛᱟᱵᱚᱱ ᱢᱟᱨᱟᱝ ᱵᱩᱨᱩ ᱤᱱᱰᱳᱨ ᱥᱴᱮᱰᱤᱭᱟᱢ ᱫᱩᱫᱷᱤᱭᱟᱥᱳᱞ᱾ ᱟᱨ ᱦᱩᱭᱩᱜ ᱠᱟᱱᱟ ᱯᱳᱥᱴ ᱟᱨ ᱯᱩᱞᱤᱥ ᱥᱴᱮᱥᱚᱱ ᱫᱚ ᱦᱩᱭᱩᱜ ᱠᱟᱱᱟ ᱥᱭᱟᱢ ᱥᱩᱱᱫᱚᱨᱯᱩᱨ, ᱰᱤᱥ ᱫᱚ ᱤᱥᱴ ᱥᱤᱝᱵᱷᱩᱢ, ᱡᱷᱟᱲᱠᱷᱚᱸᱰ᱾ ᱠᱷᱮᱞᱳᱰ ᱫᱤᱱ ᱫᱚ ᱦᱩᱭᱩᱜ ᱠᱟᱱ ᱛᱟᱵᱚᱱᱟ 30 ᱟᱜᱚᱥᱴ 2025 ᱟᱨ 31 ᱟᱜᱚᱥᱴ 2025᱾ ᱢᱮᱱᱫᱚ ᱱᱚᱜᱼᱚᱭ ᱫᱟᱨᱟᱭ ᱠᱟᱱ ᱥᱚᱱᱤᱵᱟᱨ ᱟᱨ ᱨᱚᱵᱤᱵᱟᱨ ᱦᱤᱞᱳᱜ᱾ ᱱᱚᱣᱟ ᱨᱮ ᱴᱳᱴᱟᱞ 24 ᱴᱤ ᱴᱤᱢ ᱵᱷᱟᱜᱽ ᱠᱚ ᱦᱟᱛᱟᱣ ᱟᱠᱟᱫ ᱛᱟᱵᱚᱱ ᱟᱨ ᱯᱤᱠᱪᱟᱨ ᱩᱰᱩᱠ ᱟᱠᱟᱱᱟ᱾ ᱟᱨ ᱱᱚᱣᱟ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱫᱚ ᱢᱮᱱᱟᱜᱼᱟ, ᱯᱩᱭᱞᱩ ᱯᱨᱟᱭᱤᱡᱽ ᱢᱮᱱᱟᱜᱼᱟ 3 ᱞᱟᱠᱷ, ᱫᱚᱥᱟᱨ ᱯᱨᱟᱭᱤᱡᱽ ᱢᱮᱱᱟᱜᱼᱟ 2 ᱞᱟᱠᱷ, ᱟᱨ ᱛᱮᱥᱟᱨ ᱟᱨ ᱯᱩᱱᱟᱹᱨ ᱨᱮᱭᱟᱜ ᱯᱨᱟᱭᱤᱡᱽ ᱫᱚ ᱢᱮᱱᱟᱜᱼᱟ 81,000 ᱟᱨ 81,000᱾ ᱟᱨ ᱯᱨᱮᱥᱤᱰᱮᱱᱴ ᱞᱮᱠᱟᱛᱮ ᱫᱚ ᱢᱮᱱᱟᱜ ᱠᱤᱱᱟ ᱵᱟᱥᱮᱛ ᱵᱟᱥᱠᱮ ᱜᱚᱢᱠᱮ, ᱟᱨ ᱥᱮᱠᱨᱮᱴᱟᱨᱤ ᱞᱮᱠᱟᱛᱮ ᱫᱚ ᱢᱮᱱᱟᱜ ᱠᱤᱱᱟ ᱨᱟᱢᱫᱷᱚᱱ ᱥᱚᱨᱮᱱ ᱜᱚᱢᱠᱮ᱾ ᱫᱮᱞᱟ ᱵᱚᱱ ᱛᱟᱦᱞᱮ ᱯᱤᱠᱪᱟᱨ ᱩᱰᱩᱠ ᱟᱠᱟᱱᱟ, ᱯᱤᱠᱪᱟᱨ ᱵᱟᱵᱚᱫ ᱛᱮᱵᱚ ᱟᱸᱡᱚᱢ ᱥᱟᱰᱮᱭᱟ ᱠᱟᱛᱷᱟ ᱠᱚ, ᱚᱠᱚᱭ ᱠᱚ ᱴᱤᱢ ᱱᱚᱣᱟ ᱱᱮᱥᱟᱜ ᱴᱩᱨᱱᱟᱢᱮᱱᱴ ᱨᱮ 2025 ᱨᱮᱭᱟᱜ ᱴᱩᱨᱱᱟᱢᱮᱱᱴ ᱨᱮ ᱥᱮᱞᱮᱫ ᱟᱠᱟᱱᱟ ᱠᱚ ᱟᱨ ᱪᱮᱢᱯᱤᱭᱟᱱᱥ ᱨᱮᱭᱟᱜ ᱥᱮ ᱯᱨᱟᱭᱤᱡᱽ ᱨᱮᱭᱟᱜ ᱦᱚᱠᱫᱟᱨ ᱨᱮ ᱟᱠᱚ ᱚᱱᱟ ᱨᱮᱥ ᱨᱮ ᱢᱮᱱᱟᱜ ᱠᱚᱣᱟ ᱛᱟᱵᱚᱱ᱾ ᱛᱚ ᱫᱮᱞᱟ ᱵᱚᱱ, ᱟᱹᱰᱤ ᱜᱟᱱ ᱵᱚᱭᱦᱟ ᱠᱚ ᱞᱟᱦᱟ ᱵᱷᱤᱰᱤᱭᱳ ᱠᱚᱨᱮ ᱠᱚ ᱠᱚᱢᱮᱱᱴ ᱵᱟᱲᱟ ᱟᱠᱟᱫ ᱠᱤ ᱫᱩᱫᱷᱤᱭᱟᱥᱳᱞ ᱨᱮᱭᱟᱜ ᱯᱤᱠᱪᱟᱨ ᱦᱤᱡᱩᱜ ᱠᱟᱱ ᱟᱲᱟᱜ ᱛᱟᱵᱚᱱ ᱢᱮ᱾ ᱛᱚ ᱴᱷᱤᱠ ᱜᱮᱭᱟ ᱛᱟᱵᱚᱱ, ᱱᱚᱜᱼᱚᱭ ᱥᱮᱴᱮᱨᱚᱜ ᱠᱟᱱᱟ, ᱢᱟ ᱟᱯᱮ ᱴᱷᱮᱱ ᱥᱮᱴᱮᱨᱮᱱᱟ᱾ ᱡᱟᱦᱟᱸᱭ ᱠᱚᱯᱮ ᱧᱟᱢ ᱟᱠᱟᱫ ᱠᱷᱟᱱ ᱢᱳᱵᱟᱭᱤᱞ ᱛᱮ, ᱟᱭᱢᱟ ᱥᱟᱨᱦᱟᱣ᱾ ᱟᱨ ᱵᱟᱠᱷᱟᱱ ᱡᱟᱦᱟᱸᱭ ᱥᱟᱺᱜᱤᱧ ᱥᱟᱺᱜᱤᱧ ᱨᱮ ᱢᱮᱱᱟᱜ ᱯᱮᱭᱟ, ᱡᱟᱦᱟᱸᱭ ᱦᱟᱸᱜ ᱯᱤᱠᱪᱟᱨ ᱵᱟᱯᱮ ᱧᱟᱢ ᱟᱠᱟᱫ, ᱢᱟ ᱛᱚᱵᱮ ᱯᱤᱠᱪᱟᱨ ᱵᱚ ᱮᱦᱚᱵᱮᱜᱼᱟ᱾ 62 ᱥᱮᱨᱢᱟ ᱯᱩᱨᱟᱹ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱚᱨᱜᱟᱱᱟᱭᱤᱡᱽ ᱵᱟᱭ ᱡᱟᱦᱮᱨ ᱟᱭᱳ ᱮᱛᱷᱞᱮᱴᱤᱠ ᱠᱞᱟᱵᱽ ᱫᱩᱫᱷᱤᱭᱟᱥᱳᱞ, ᱟᱨ ᱡᱟᱦᱟᱸ ᱨᱮ ᱦᱩᱭᱩᱜᱼᱟ ᱛᱟᱵᱚᱱ ᱴᱷᱟᱶ ᱫᱚ ᱦᱩᱭᱩᱜ ᱠᱟᱱᱟ ᱢᱟᱨᱟᱝ ᱵᱩᱨᱩ ᱤᱱᱰᱳᱨ ᱥᱴᱮᱰᱤᱭᱟᱢ ᱫᱩᱫᱷᱤᱭᱟᱥᱳᱞ ᱨᱮ᱾ ᱛᱚ ᱯᱳᱥᱴ ᱟᱨ ᱯᱩᱞᱤᱥ ᱥᱴᱮᱥᱚᱱ ᱥᱭᱟᱢ ᱥᱩᱱᱫᱚᱨᱯᱩᱨ, ᱰᱤᱥᱴ ᱤᱥᱴ ᱥᱤᱝᱵᱷᱩᱢ, ᱡᱷᱟᱲᱠᱷᱚᱸᱰ᱾ ᱛᱚ ᱫᱮᱞᱟ ᱵᱚᱱ, ᱯᱩᱭᱞᱩ ᱫᱤᱱ ᱨᱮᱭᱟᱜ ᱠᱷᱮᱞ ᱫᱚ ᱦᱩᱭᱩᱜ ᱠᱟᱱᱟ 30 ᱟᱜᱚᱥᱴ 2025, ᱢᱮᱱᱫᱚ ᱥᱚᱱᱤᱵᱟᱨ ᱦᱤᱞᱳᱜ᱾ ᱛᱚ ᱯᱩᱭᱞᱩ ᱫᱤᱱ ᱨᱮᱭᱟᱜ ᱠᱷᱮᱞ ᱨᱮ ᱢᱮᱱᱟᱜ ᱵᱚᱱᱟ ᱛᱟᱵᱚᱱ ᱱᱚᱝᱠᱟ᱾ ᱯᱩᱭᱞᱩ ᱠᱷᱮᱞ ᱢᱮᱱᱟᱜᱼᱟ ᱮᱥᱤ ᱵᱞᱮᱠ ᱴᱮᱞᱠᱳ ᱡᱟᱢᱥᱮᱫᱽᱯᱩᱨ ᱵᱷᱟᱨᱥᱮᱥ UDFC DBM, ᱢᱮᱱᱫᱚ ᱫᱷᱟᱞᱵᱷᱩᱢᱜᱚᱲ᱾ ᱛᱚ ᱡᱟᱦᱟᱸ ᱞᱮᱠᱟ ᱢᱮᱱᱮᱡᱟᱨ ᱦᱟᱸᱜ ᱱᱤᱭᱟᱹ ᱫᱷᱟᱣ ᱫᱚ ᱢᱮᱱᱮᱡᱟᱨ ᱠᱚ ᱢᱮᱱᱥᱚᱱ ᱛᱚᱨᱟ ᱟᱠᱟᱫ ᱛᱟᱠᱚᱣᱟ ᱧᱩᱛᱩᱢ ᱠᱚ᱾ ᱛᱚ ᱮᱥᱤ ᱵᱞᱮᱠ ᱴᱮᱞᱠᱳ ᱨᱤᱱᱤᱡ ᱡᱟᱦᱟᱸᱭ ᱢᱮᱱᱮᱡᱟᱨ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱚᱢᱨᱤᱛ ᱨᱩᱭᱫᱟᱥ, ᱟᱨ UDFC DBM ᱨᱤᱱᱤᱡ ᱢᱮᱱᱮᱡᱟᱨ ᱫᱚ ᱦᱩᱭᱩᱜ ᱠᱟᱱᱟ ᱞᱟᱠᱷᱟᱹᱭ ᱦᱟᱸᱥᱫᱟ᱾ ᱛᱚ ᱫᱚᱥᱟᱨ ᱜᱮᱢ ᱱᱚᱣᱟ ᱫᱚ ᱦᱟᱸᱜ ᱮᱦᱚᱵᱚᱜ ᱛᱟᱵᱚᱱᱟ 9 ᱵᱟᱡᱮ ᱠᱷᱚᱱ, ᱥᱮᱛᱟᱜ 9 ᱵᱟᱡᱮ ᱠᱷᱚᱱ ᱮᱠᱡᱮᱠᱴ᱾ ᱟᱨ ᱴᱷᱟᱹᱣᱠᱟᱹ ᱴᱷᱟᱹᱣᱠᱟᱹ ᱴᱟᱭᱤᱢ ᱢᱮᱱᱟᱜᱼᱟ᱾ ᱡᱟᱦᱟᱸᱭ ᱠᱚ ᱥᱩᱨ ᱥᱩᱯᱩᱨ ᱨᱮ ᱥᱮ ᱥᱟᱺᱜᱤᱧ ᱨᱮ ᱢᱮᱱᱟᱜ ᱵᱚᱱᱟ, ᱠᱷᱮᱞ ᱧᱮᱞ ᱥᱟᱱᱟᱭᱮᱫ ᱵᱚᱱᱟ, ᱛᱚ ᱦᱮᱡ ᱠᱟᱛᱮ ᱵᱚ ᱨᱟᱹᱥᱠᱟᱹ ᱫᱟᱲᱮᱭᱟᱜᱼᱟ᱾ ᱟᱨ 9 ᱵᱟᱡᱮ ᱞᱟᱦᱟ ᱥᱴᱮᱰᱤᱭᱟᱢ ᱛᱮᱵᱚ ᱥᱮᱴᱮᱨᱚᱜᱼᱟ, ᱴᱤᱠᱤᱴ ᱠᱚᱵᱚ ᱦᱟᱛᱟᱣᱟ, ᱦᱟᱛᱟᱣ ᱠᱟᱛᱮ ᱢᱮᱪ ᱥᱴᱮᱰᱤᱭᱟᱢ ᱛᱮᱵᱚ ᱵᱚᱞᱚᱱᱟ ᱟᱨ ᱢᱮᱪ ᱨᱮᱭᱟᱜ ᱠᱷᱮᱞ ᱵᱚ ᱨᱟᱹᱥᱠᱟᱹ ᱵᱚ ᱨᱚᱢᱚᱡᱟ ᱵᱚ᱾ ᱛᱚ ᱴᱷᱤᱠ ᱜᱮᱭᱟ, ᱫᱮᱞᱟ ᱵᱚᱱ ᱫᱚᱥᱟᱨ ᱢᱮᱪ ᱥᱮᱫ ᱵᱚ ᱪᱟᱞᱟᱜᱼᱟ᱾ ᱟᱨ ᱫᱚᱥᱟᱨ ᱢᱮᱪ ᱫᱚ ᱦᱩᱭᱩᱜ ᱠᱟᱱᱟ ᱵᱞᱮᱱᱰᱟᱨ ᱯᱨᱟᱭᱤᱰ ᱟᱨ FC ᱴᱮᱝᱜᱳ ᱪᱟᱨᱞᱤ᱾ ᱛᱚ ᱱᱚᱜᱼᱚ ᱱᱚᱝᱠᱟ ᱫᱚᱥᱟᱨ ᱢᱮᱪ ᱛᱟᱵᱚᱱ ᱦᱟᱸᱜ, ᱱᱚᱣᱟ ᱫᱚ ᱦᱩᱭᱩᱜ ᱠᱟᱱᱟ 9:45 ᱨᱮ ᱮᱦᱚᱵᱚᱜᱼᱟ, ᱴᱷᱟᱹᱣᱠᱟᱹ ᱴᱟᱭᱤᱢ ᱦᱤᱥᱟᱹᱵ ᱛᱮ ᱦᱟᱸᱜ᱾ ᱟᱨ ᱢᱮᱱᱮᱡᱟᱨ ᱞᱮᱠᱟᱛᱮ ᱫᱚ ᱢᱮᱱᱟᱜ ᱠᱤᱱᱟ ᱵᱞᱮᱱᱰᱟᱨ ᱯᱨᱟᱭᱤᱰ ᱨᱮᱱ ᱫᱚ ᱦᱩᱭᱩᱜ ᱠᱟᱱᱟ ᱢᱮᱜᱷᱨᱟᱭ ᱴᱩᱰᱩ ᱟᱨ FC ᱴᱮᱝᱜᱳ ᱪᱟᱨᱞᱤ ᱨᱮᱫᱚ ᱢᱮᱱᱟᱜ ᱠᱤᱱᱟ ᱢᱤᱨᱡᱟ ᱴᱩᱰᱩ᱾ ᱛᱚ ᱛᱮᱥᱟᱨ ᱜᱮᱢ ᱞᱮᱠᱟᱛᱮ ᱵᱚ ᱪᱟᱞᱟᱜᱼᱟ᱾ ᱯᱩᱭᱞᱩ ᱫᱤᱱ ᱨᱮᱭᱟᱜ ᱛᱮᱥᱟᱨ ᱜᱮᱢ ᱫᱚ ᱦᱩᱭᱩᱜ ᱠᱟᱱᱟ LMB sporting ᱵᱷᱟᱨᱥᱮᱥ ᱥᱚᱨᱮᱱ ᱥᱯᱳᱨᱴᱤᱝ ᱱᱟᱜᱽᱫᱚᱦᱟ᱾ ᱟᱨ ᱱᱚᱣᱟ ᱫᱚ ᱦᱟᱸᱜ ᱢᱮᱱᱮᱡᱟᱨ ᱞᱮᱠᱟᱛᱮ ᱫᱚ ᱢᱮᱱᱟᱜ ᱠᱤᱱᱟ LMB sporting ᱨᱮᱫᱚ ᱞᱟᱠᱷᱟᱱ ᱥᱚᱨᱮᱱ, ᱟᱨ ᱥᱚᱨᱮᱱ ᱥᱯᱳᱨᱴᱤᱝ ᱱᱟᱜᱽᱫᱚᱦᱟ ᱨᱮᱫᱚ ᱢᱮᱱᱟᱜ ᱠᱤᱱᱟ ᱦᱟᱸᱜ ᱛᱟᱵᱚᱱ ᱵᱤᱱᱚᱭ ᱠᱩᱢᱟᱨ ᱥᱚᱨᱮᱱ᱾ ᱛᱚ ᱱᱚᱣᱟ ᱦᱩᱭᱱᱟ ᱛᱮᱥᱟᱨ ᱜᱮᱢ᱾ ᱟᱨ ᱪᱚᱛᱷᱟ ᱜᱮᱢ ᱥᱮ 4 ᱱᱚᱢᱵᱚᱨ ᱜᱮᱢ ᱫᱚᱵᱚ ᱪᱟᱞᱟᱜ ᱠᱟᱱᱟ SM ᱞᱟᱠᱤ ᱩᱛᱛᱚᱢᱰᱤ, SM ᱞᱟᱠᱤ ᱩᱛᱛᱚᱢᱰᱤ FC ᱵᱷᱟᱨᱥᱮᱥ ᱯᱟᱲᱤᱦᱟᱴᱤ FC, ᱯᱟᱲᱤᱦᱟᱴᱤ FT ᱯᱟᱲᱤᱦᱟᱴᱤ, ᱡᱟᱢᱵᱚᱱᱤ, ᱡᱷᱟᱲᱜᱨᱟᱢ, ᱳᱭᱮᱥᱴ ᱵᱮᱝᱜᱚᱞ᱾ ᱛᱚ ᱱᱚᱝᱠᱟ ᱛᱟᱵᱚᱱ᱾ ᱟᱨ ᱢᱮᱱᱮᱡᱟᱨ ᱞᱮᱠᱟᱛᱮ ᱫᱚ ᱢᱮᱱᱟᱜ ᱠᱤᱱᱟ SM ᱞᱟᱠᱤ ᱩᱛᱛᱚᱢᱰᱤ ᱠᱷᱚᱱ ᱫᱚ ᱡᱟᱫᱩ ᱢᱩᱨᱢᱩ, ᱟᱨ ᱯᱟᱲᱤᱦᱟᱴᱤ FT ᱯᱟᱲᱤᱦᱟᱴᱤ, ᱡᱟᱢᱵᱚᱱᱤ, ᱡᱷᱟᱲᱜᱨᱟᱢ, ᱳᱭᱮᱥᱴ ᱵᱮᱝᱜᱚᱞ ᱨᱮᱫᱚ ᱢᱮᱱᱮᱡᱟᱨ ᱞᱮᱠᱟᱛᱮ ᱫᱚ ᱢᱮᱱᱟᱭᱟ ABSH᱾ ᱛᱚ ᱴᱷᱤᱠ ᱜᱮᱭᱟ, ᱱᱚᱣᱟ 4 ᱱᱚᱢᱵᱚᱨ ᱠᱷᱮᱞ ᱦᱩᱭᱱᱟ᱾ 5 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱫᱮᱵᱽᱨᱟᱡᱽ FC, ᱢᱮᱱᱫᱚ ᱫᱮᱵᱽᱨᱟᱡᱽ 11 ᱡᱟᱫᱩᱜᱚᱲᱟ ᱵᱷᱟᱨᱥᱮᱥ ᱥᱟᱠᱟᱞᱟᱠᱟ ᱵᱩᱢ ᱵᱩᱢ FC᱾ ᱛᱚ ᱫᱮᱵᱽᱨᱟᱡᱽ FC, ᱡᱟᱦᱟᱸ ᱫᱮᱵᱽᱨᱟᱡᱽ 11 ᱡᱟᱫᱩᱜᱚᱲᱟ ᱨᱤᱱᱤᱡ ᱢᱮᱱᱮᱡᱟᱨ ᱫᱚ ᱜᱚᱢᱠᱮ ᱫᱚ ᱦᱩᱭᱩᱜ ᱠᱟᱱᱟ ᱨᱚᱵᱤ ᱢᱩᱨᱢᱩ, ᱟᱨ ᱥᱟᱠᱟᱞᱟᱠᱟ ᱵᱩᱢ ᱵᱩᱢ FC ᱨᱤᱱᱤᱡ ᱢᱮᱱᱮᱡᱟᱨ ᱜᱚᱢᱠᱮ ᱫᱚ ᱦᱩᱭᱩᱜ ᱠᱟᱱᱟ ᱠᱟᱹᱱᱟᱹᱭ ᱢᱩᱨᱢᱩ᱾ ᱛᱚ 5 ᱱᱚᱢᱵᱚᱨ ᱟᱨ ᱛᱟᱵᱚᱱ ᱯᱩᱭᱞᱩ ᱫᱤᱱ ᱨᱮᱭᱟᱜ ᱢᱩᱪᱟᱹᱫ ᱯᱷᱟᱨᱥᱴ ᱨᱟᱣᱩᱱᱰ ᱠᱷᱮᱞ ᱫᱚ ᱦᱩᱭᱩᱜ ᱠᱟᱱᱟ ᱠᱤᱝᱯᱷᱤᱥᱟᱨ ᱯᱚᱴᱠᱟ ᱵᱷᱟᱨᱥᱮᱥ ᱥᱚᱨᱮᱱ ᱴᱟᱭᱜᱟᱨ ᱡᱤᱞᱤᱝᱜᱚᱲᱟ ᱢᱮᱪ᱾ ᱟᱨ ᱢᱮᱱᱮᱡᱟᱨ ᱞᱮᱠᱟ ᱛᱮᱫᱚ ᱢᱮᱱᱟᱜ ᱠᱤᱱᱟ ᱦᱟᱸᱜ ᱠᱤᱝᱯᱷᱤᱥᱟᱨ ᱯᱚᱴᱠᱟ ᱨᱮᱫᱚ ᱱᱟᱨᱟᱭᱚᱱ ᱢᱩᱨᱢᱩ ᱟᱨ ᱥᱚᱨᱮᱱ ᱴᱟᱭᱜᱟᱨ ᱡᱤᱞᱤᱝᱜᱚᱲᱟ ᱨᱮᱫᱚ ᱢᱮᱱᱟᱭᱟ ᱦᱟᱸᱜ ᱟᱠᱟᱥ ᱥᱚᱨᱮᱱ᱾ ᱛᱚ ᱱᱚᱜᱼᱚ ᱱᱚᱝᱠᱟ ᱴᱤᱢ ᱠᱚ ᱛᱟᱦᱮᱸ ᱛᱟᱵᱚᱱᱟ, AC black ᱴᱮᱞᱠᱳ ᱡᱟᱢᱥᱮᱫᱽᱯᱩᱨ, UDFC DVM, LMB sporting, Soren ᱥᱯᱳᱨᱴᱤᱝ ᱱᱟᱜᱽᱫᱚᱦᱟ, ᱫᱮᱵᱽᱨᱟᱡᱽ 11 ᱡᱟᱫᱩᱜᱚᱲᱟ, ᱥᱟᱠᱟᱞᱟᱠᱟ ᱵᱩᱢ ᱵᱩᱢ FC, ᱠᱤᱝᱯᱷᱤᱥᱟᱨ ᱯᱚᱴᱠᱟ, ᱥᱚᱨᱮᱱ ᱴᱟᱭᱜᱟᱨ ᱡᱤᱞᱤᱝᱜᱚᱲᱟ, SM ᱞᱟᱠᱤ ᱩᱛᱛᱚᱢ DFC ᱟᱨ ᱯᱟᱲᱤᱦᱟᱴ FT ᱯᱟᱲᱤᱦᱟᱴ, ᱡᱟᱢᱵᱚᱱᱤ ᱡᱷᱟᱲᱜᱨᱟᱢ ᱳᱭᱮᱥᱴ ᱵᱮᱝᱜᱚᱞ, ᱵᱞᱮᱱᱰᱟᱨ ᱯᱨᱟᱭᱤᱰ ᱟᱨ ᱦᱩᱭᱩᱜ ᱠᱟᱱᱟ ᱠᱚ ᱛᱟᱵᱚᱱ FC ᱴᱮᱝᱜᱚ ᱪᱟᱨᱞᱤ᱾ ᱛᱚ ᱱᱚᱜᱼᱚ ᱱᱚᱝᱠᱟ ᱱᱩᱠᱩ 12ᱴᱤ ᱴᱤᱢ, ᱯᱩᱭᱞᱩ ᱫᱤᱱ ᱨᱮ 12ᱴᱤ ᱴᱤᱢ, ᱟᱨ ᱡᱟᱦᱟᱸᱭ ᱦᱟᱸᱜ ᱢᱮᱱᱟᱜ ᱠᱚ ᱛᱟᱵᱚᱱᱟ ᱠᱷᱮᱞ ᱨᱤᱱ ᱨᱩᱥᱤᱠᱤᱭᱟᱹ ᱠᱚ, ᱠᱷᱮᱞ ᱨᱤᱱ ᱫᱩᱞᱟᱹᱲᱤᱭᱟᱹ ᱠᱚ, ᱢᱟᱵᱚᱱ ᱦᱮᱡ ᱥᱮᱴᱮᱨᱚᱜ ᱢᱟ, ᱠᱷᱮᱞ ᱵᱚ ᱧᱮᱞ ᱥᱟᱸᱜᱮᱭᱟᱵᱚᱱ, ᱨᱟᱹᱥᱠᱟᱹᱭᱟᱵᱚᱱ, ᱨᱚᱢᱚᱡᱟᱵᱚ᱾ ᱟᱨ ᱥᱟᱶᱛᱮ ᱟᱹᱰᱤ ᱧᱩᱛᱩᱢᱟᱱ ᱯᱞᱮᱭᱟᱨ ᱠᱚᱠᱚ ᱦᱤᱡᱩᱜ ᱠᱟᱱᱟ ᱱᱚᱣᱟ ᱯᱩᱭᱞᱩ ᱫᱤᱱ ᱨᱮ ᱠᱷᱮᱞ ᱨᱮᱭᱟᱜ ᱦᱚᱸ, ᱟᱨ ᱧᱩᱛᱩᱢᱟᱱ ᱴᱤᱢ ᱠᱚ ᱠᱚ ᱟᱹᱰᱤ ᱱᱟᱯᱟᱭ ᱱᱟᱯᱟᱭ ᱯᱞᱮᱭᱟᱨ ᱦᱚᱸᱠᱚ ᱦᱤᱡᱩᱜᱼᱟ᱾ ᱟᱨ ᱡᱟᱦᱟᱸᱭ ᱫᱚ ᱵᱟᱠᱚ ᱠᱷᱮᱞ ᱵᱟᱲᱟ ᱟᱠᱟᱫ ᱚᱠᱟ ᱴᱤᱢ ᱠᱚᱨᱮ ᱪᱚ, ᱱᱚᱰᱮ ᱟᱠᱚᱣᱟᱜ ᱠᱷᱮᱞ ᱠᱚ ᱥᱚᱫᱚᱨᱟ᱾ ᱛᱚ ᱟᱭᱢᱟ ᱟᱭᱢᱟ ᱥᱟᱹᱜᱩᱱ ᱢᱟ ᱡᱚᱛᱚ ᱠᱚ ᱯᱩᱭᱞᱩ ᱫᱤᱱ ᱨᱮᱭᱟᱜ ᱠᱷᱮᱞ ᱨᱮ᱾ ᱟᱨ ᱫᱚᱥᱟᱨ ᱫᱤᱱ ᱨᱮᱭᱟᱜ ᱠᱷᱮᱞ ᱨᱮᱵᱚ ᱪᱟᱞᱟᱜ ᱠᱷᱟᱱ, ᱜᱨᱩᱯ B ᱨᱮᱭᱟᱜ ᱫᱚᱥᱟᱨ ᱫᱤᱱ ᱢᱮᱱᱫᱚ 31 ᱟᱜᱚᱥᱴ 2025 ᱨᱚᱵᱤᱵᱟᱨ ᱦᱤᱞᱳᱜ᱾ ᱛᱚ ᱯᱩᱭᱞᱩ ᱫᱤᱱ ᱨᱮᱭᱟᱜ ᱠᱷᱮᱞ ᱫᱚ ᱢᱮᱱᱟᱜ ᱛᱟᱵᱚᱱᱟ ᱯᱟᱨᱵᱤᱱ FC ᱯᱚᱴᱠᱟ ᱵᱷᱟᱨᱥᱮᱥ ᱵᱞᱮᱠ ᱤᱜᱟᱞ FC᱾ ᱟᱨ ᱯᱟᱨᱵᱤᱱ FC ᱯᱚᱴᱠᱟ ᱨᱤᱱᱤᱡ ᱢᱮᱱᱮᱡᱟᱨ ᱜᱚᱢᱠᱮ ᱫᱚ ᱦᱩᱭᱩᱜ ᱠᱟᱱᱟ ᱵᱤᱥᱥᱚᱫᱟᱱ ᱢᱟᱱᱰᱤ᱾ ᱟᱨ ᱵᱞᱮᱠ ᱤᱜᱟᱞ FC ᱨᱤᱱᱤᱡ ᱤᱭᱟᱹ ᱫᱚ ᱦᱩᱭᱩᱜ ᱠᱟᱱ ᱛᱟᱵᱚᱱᱟ, ᱡᱟᱦᱟᱸᱭ ᱢᱮᱱᱮᱡᱟᱨ ᱦᱩᱭᱩᱜ ᱠᱟᱱᱟ ᱟᱛᱩᱞ ᱯᱨᱚᱥᱟᱫᱽ ᱦᱮᱢᱵᱨᱚᱢ᱾ ᱫᱚᱥᱟᱨ ᱠᱷᱮᱞ ᱫᱚ ᱦᱩᱭᱩᱜ ᱠᱟᱱ ᱛᱟᱵᱚᱱᱟ, ᱫᱚᱥᱟᱨ ᱫᱤᱱ ᱨᱮᱭᱟᱜ ᱫᱚᱥᱟᱨ ᱠᱷᱮᱞ, ᱯᱷᱟᱭᱱᱮᱞ ᱫᱤᱱ ᱨᱮᱭᱟᱜ ᱫᱚᱥᱟᱨ ᱠᱷᱮᱞ ᱫᱚ ᱦᱩᱭᱩᱜ ᱠᱟᱱᱟ BSFA FC, ᱢᱮᱱᱫᱚ ᱵᱟᱵᱩᱞᱟᱞ ᱥᱚᱨᱮᱱ ᱯᱷᱩᱴᱵᱚᱞ ᱮᱠᱟᱰᱮᱢᱤ FC versus ᱵᱚᱝᱜᱟᱞᱳᱣᱟ ᱠᱮᱴᱮᱥᱤᱝ, ᱵᱚᱝᱜᱟᱞᱳᱣᱟ ᱠᱮᱴᱮᱥᱤᱝ᱾ ᱟᱨ ᱵᱟᱵᱩᱞᱟᱞ ᱥᱚᱨᱮᱱ ᱯᱷᱩᱴᱵᱚᱞ ᱮᱠᱟᱰᱮᱢᱤ ᱨᱤᱱᱤᱡ ᱢᱮᱱᱮᱡᱟᱨ ᱜᱚᱢᱠᱮ ᱫᱚ ᱦᱩᱭᱩᱜ ᱠᱟᱱᱟ ᱥᱟᱢᱤᱨ ᱠᱩᱢᱟᱨ ᱥᱚᱨᱮᱱ᱾ ᱦᱮᱸ, ᱤᱧᱟᱹᱜ ᱧᱩᱛᱩᱢ ᱜᱮ ᱞᱟᱹᱭᱚᱜ ᱠᱟᱱ ᱫᱚ ᱵᱷᱟᱹᱭ᱾ ᱟᱨ ᱚᱠᱚᱭ ᱫᱟᱫᱟ ᱦᱚᱲ ᱪᱚᱝ ᱜᱚᱢᱠᱮ ᱪᱚ ᱢᱮᱱᱟᱭᱟ ᱥᱟᱢᱤᱨ ᱠᱩᱢᱟᱨ ᱧᱩᱛᱩᱢ ᱛᱮ, ᱛᱚ ᱤᱧᱟᱹᱜ ᱧᱩᱛᱩᱢ ᱞᱮᱠᱟᱜᱤᱧ ᱵᱩᱡᱷᱟᱹᱣ ᱜᱚᱫ ᱠᱮᱭᱟ᱾ ᱛᱚ ᱴᱷᱤᱠ ᱜᱮᱭᱟ ᱛᱟᱵᱚᱱ᱾ ᱟᱨ ᱵᱚᱝᱜᱟᱞᱳᱣᱟ ᱠᱮᱴᱮᱡ ᱥᱤᱝ ᱨᱤᱱᱤᱡ ᱢᱮᱱᱮᱡᱟᱨ ᱜᱚᱢᱠᱮ ᱫᱚ ᱦᱩᱭᱩᱜ ᱠᱟᱱᱟ ᱞᱟᱠᱷᱟᱱ ᱢᱩᱨᱢᱩ᱾ ᱛᱮᱥᱟᱨ ᱠᱷᱮᱞ ᱫᱚ ᱦᱩᱭᱩᱜ ᱠᱟᱱᱟ ᱥᱤᱫᱩ ᱠᱟᱹᱱᱦᱩ FC, Sidhu Kanhu 11, Purulia West Bengal versus ᱫᱤᱜᱷᱤ FC᱾ ᱛᱚ ᱱᱚᱜᱼᱚ ᱱᱚᱣᱟ ᱫᱚ ᱦᱩᱭᱩᱜ ᱠᱟᱱ ᱛᱟᱵᱚᱱᱟᱭ, ᱥᱤᱫᱩ ᱠᱟᱹᱱᱦᱩ 11 ᱯᱩᱨᱩᱞᱤᱭᱟ ᱳᱭᱮᱥᱴ ᱵᱮᱝᱜᱚᱞ ᱨᱤᱱᱤᱡ ᱫᱚ ᱱᱤᱨᱢᱚᱞ ᱠᱩᱢᱟᱨ ᱜᱤᱨᱤ, ᱡᱟᱦᱟᱸᱭ ᱢᱮᱱᱮᱡᱟᱨ ᱢᱮᱱᱟᱭᱟ, ᱟᱨ ᱫᱤᱜᱷᱤ FC ᱨᱤᱱᱤᱡ ᱫᱚ ᱦᱟᱢᱤᱨᱟᱡᱽ ᱥᱚᱨᱮᱱ᱾ ᱛᱚ ᱫᱤᱜᱷᱤ FC ᱦᱟᱱᱟ ᱫᱷᱟᱣ ᱫᱚ ᱰᱤᱯᱷᱮᱱᱰᱤᱝ ᱪᱟᱢᱯᱤᱭᱟᱱ ᱠᱚ ᱛᱟᱦᱮᱸᱜᱼᱟ᱾ ᱛᱚ ᱟᱹᱰᱤ ᱱᱟᱯᱟᱭ, ᱢᱟ ᱛᱚᱵᱮ ᱱᱤᱭᱟᱹ ᱫᱷᱟᱣ ᱥᱟᱹᱜᱩᱱ ᱡᱚᱛᱚ ᱴᱤᱢ ᱜᱮ᱾ ᱟᱨ 4 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ABS Soren ᱵᱨᱟᱫᱟᱨᱥ ᱛᱤᱛᱤᱨᱵᱤᱞᱞᱟ ᱥᱟᱨᱟᱭᱠᱮᱞᱟ ᱵᱷᱟᱨᱥᱮᱥ ᱱᱮᱛᱟᱡᱤ ᱥᱯᱳᱨᱴᱤᱝ᱾ ᱛᱚ ABS Soren ᱵᱨᱟᱫᱟᱨᱥ ᱛᱤᱛᱤᱨᱵᱤᱞᱞᱟ ᱥᱟᱨᱟᱭᱠᱮᱞᱟ ᱠᱷᱚᱱ ᱫᱚ ᱥᱤᱵ ᱥᱚᱝᱠᱚᱨ ᱥᱚᱨᱮᱱ ᱢᱮᱱᱮᱡᱟᱨ ᱢᱮᱱᱟᱭᱟ, ᱟᱨ ᱱᱮᱛᱟᱡᱤ ᱥᱯᱳᱨᱴᱤᱝ ᱠᱷᱚᱱ ᱫᱚ ᱢᱮᱱᱮᱡᱟᱨ ᱢᱮᱱᱟᱭᱟ ᱫᱤᱯᱚᱠ ᱠᱷᱟᱞᱠᱳ᱾ ᱟᱨ 5 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱥᱨᱮᱭᱟᱱ ᱥᱯᱳᱨᱴᱤᱝ ᱠᱞᱟᱵ ᱨᱟᱢᱱᱚᱜᱚᱨ ᱵᱷᱟᱨᱥᱮᱥ SS sporting ᱥᱤᱠᱷᱚᱨ ᱫᱤᱥᱚᱢ ᱵᱚᱞᱨᱟᱢᱯᱩᱨ ᱳᱭᱮᱥᱴ ᱵᱮᱝᱜᱚᱞ ᱯᱩᱨᱩᱞᱤᱭᱟᱹ᱾ ᱛᱚ ᱱᱩᱠᱩ ᱫᱚ ᱦᱩᱭᱩᱜ ᱠᱟᱱᱟᱭ ᱥᱨᱮᱭᱟᱱ ᱥᱯᱳᱨᱴᱤᱝ ᱠᱞᱟᱵ ᱨᱟᱢᱱᱚᱜᱚᱨ ᱨᱤᱱᱤᱡ ᱫᱚ ᱥᱚᱛᱭᱚᱡᱤᱛ ᱥᱟᱥᱢᱟᱞ ᱟᱨ SS sporting ᱥᱤᱠᱷᱚᱨ ᱫᱤᱥᱚᱢ ᱵᱚᱞᱨᱟᱢᱯᱩᱨ ᱳᱭᱮᱥᱴ ᱵᱮᱝᱜᱚᱞ ᱯᱩᱨᱩᱞᱤᱭᱟᱹ ᱨᱤᱱᱤᱡ ᱫᱚ ᱢᱮᱱᱮᱡᱟᱨ ᱦᱩᱭᱩᱜ ᱠᱟᱱᱟ ᱥᱚᱛᱨᱩᱜᱷᱟᱱ ᱥᱚᱨᱮᱱ᱾ ᱛᱚ 6 ᱱᱚᱢᱵᱚᱨ ᱠᱷᱤᱞᱟᱲᱤ ᱢᱮᱱᱫᱚ ᱫᱚᱥᱟᱨ ᱫᱤᱱ ᱨᱮᱭᱟᱜ ᱯᱩᱭᱞᱩ ᱢᱮᱱᱫᱚ ᱯᱷᱟᱨᱥᱴ ᱨᱟᱣᱩᱱᱰ ᱠᱷᱮᱞ, ᱢᱩᱪᱟᱹᱫ ᱯᱷᱟᱨᱥᱴ ᱨᱟᱣᱩᱱᱰ ᱠᱷᱮᱞ ᱫᱚ ᱦᱩᱭᱩᱜ ᱠᱟᱱᱟ ᱡᱤᱛ ᱢᱚᱱᱡᱤᱛ ᱰᱚᱱ 11 ᱵᱨᱳ and bro 11 West Bengal versus black panther ᱢᱩᱥᱟᱵᱚᱱᱤ᱾ ᱟᱨ ᱱᱚᱣᱟ ᱫᱚ ᱦᱩᱭᱩᱜ ᱠᱟᱱᱟ ᱡᱤᱛ ᱢᱚᱱᱡᱤᱛ ᱰᱚᱱ 11 ᱵᱨᱳ ᱮᱱᱰ ᱵᱨᱳ 11 ᱳᱭᱮᱥᱴ ᱵᱮᱝᱜᱚᱞ ᱨᱤᱱᱤᱡ ᱡᱟᱦᱟᱸᱭ ᱢᱮᱱᱮᱡᱟᱨ ᱜᱚᱢᱠᱮ ᱫᱚ ᱦᱩᱭᱩᱜ ᱠᱟᱱᱟ ᱚᱢᱚᱞ ᱢᱟᱦᱛᱟ᱾ ᱟᱨ ᱵᱞᱮᱠ ᱯᱮᱱᱛᱷᱟᱨ ᱢᱩᱥᱟᱵᱚᱱᱤ ᱨᱤᱱᱤᱡ ᱦᱩᱭᱩᱜ ᱠᱟᱱᱟᱭ ᱵᱟᱥᱩᱫᱮᱵ ᱦᱟᱸᱥᱫᱟ᱾ ᱛᱚ ᱱᱚᱜᱼᱚ ᱱᱚᱝᱠᱟ ᱛᱟᱦᱮᱸᱜᱼᱟ ᱯᱩᱭᱞᱩ ᱫᱤᱱ ᱨᱮᱱ ᱴᱤᱢ ᱛᱟᱵᱚᱱ, ᱯᱨᱚᱵᱤᱱᱥ FC ᱯᱚᱴᱠᱟ, ᱵᱞᱮᱠ ᱤᱜᱟᱞ FC, Sidhu Kanhu 11 Purulia West Bengal, ᱫᱤᱜᱷᱤ FC, ᱥᱨᱮᱭᱟᱱ sporting club Ramnagar, SS sporting ᱥᱤᱠᱷᱚᱨ ᱫᱤᱥᱚᱢ ᱵᱟᱨᱞᱟᱢᱯᱩᱨ ᱣᱮᱥᱴ ᱵᱮᱝᱜᱚᱞ ᱯᱩᱨᱩᱞᱤᱭᱟᱹ, ᱡᱤᱛ ᱢᱚᱱᱡᱤᱛ ᱰᱚᱱ and Don 11, bro and pro 11 West Bengal, black panther Musabuni, ABS Soren brothers ᱪᱤᱛᱤᱨᱵᱤᱞᱟ ᱥᱟᱨᱟᱭᱠᱮᱞᱟ, ᱱᱮᱛᱟᱡᱤ ᱥᱯᱳᱨᱴᱤᱝ, ᱟᱨ ᱵᱟᱵᱩᱞᱟ ᱥᱚᱨᱮᱱ ᱯᱷᱩᱴᱵᱚᱞ ᱮᱠᱟᱰᱮᱢᱤ FC, ᱟᱨ ᱵᱚᱸᱜᱟ ᱞᱳᱣᱟ ᱠᱮᱴᱮᱡ ᱥᱤᱝ᱾ ᱛᱚ ᱱᱚᱜᱼᱚ ᱱᱚᱝᱠᱟ ᱛᱟᱵᱚᱱ ᱱᱚᱣᱟ ᱫᱚᱥᱟᱨ ᱫᱤᱱ ᱨᱤᱱ 12ᱴᱤ ᱴᱤᱢ ᱨᱤᱱ ᱴᱤᱢ ᱧᱩᱛᱩᱢ ᱠᱚᱧ ᱞᱟᱹᱭ ᱥᱚᱫᱚᱨ ᱠᱮᱫ ᱛᱟᱵᱚᱱᱟ᱾ ᱟᱨ ᱦᱤᱡᱩᱜ ᱯᱮ ᱛᱟᱵᱚᱱ ᱯᱷᱟᱭᱱᱮᱞ, ᱫᱚᱥᱟᱨ ᱫᱤᱱ ᱨᱮᱭᱟᱜ ᱯᱷᱟᱭᱱᱮᱞ ᱠᱷᱮᱞ ᱟᱨ ᱯᱩᱨᱟᱹ ᱠᱷᱮᱞ ᱵᱚ ᱧᱮᱞ ᱥᱟᱸᱜᱮᱭᱟ, ᱧᱮᱞ ᱢᱩᱪᱟᱹᱫᱟᱵᱚ, ᱟᱨ ᱨᱟᱹᱥᱠᱟᱹᱭᱟᱵᱚ, ᱨᱚᱢᱚᱡᱟᱵᱚ᱾ ᱟᱨ ᱡᱟᱦᱟᱸ ᱦᱟᱸᱜ ᱯᱩᱭᱞᱩ ᱢᱟᱱᱮ ᱱᱳᱴᱤᱥ ᱞᱮᱠᱟ ᱛᱮᱫᱚ ᱢᱮᱱᱟᱜᱼᱟ, ᱡᱟᱦᱟᱸ ᱞᱮᱠᱟ ᱠᱤ ᱯᱨᱚᱛᱮᱠ ᱴᱤᱢ ᱨᱮᱜᱮ ᱢᱮᱠᱥᱤᱢᱟᱢ ᱪᱟᱨᱴᱤ, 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 ᱢᱤᱫᱴᱟᱝ, ᱵᱟᱨᱭᱟ, ᱯᱮᱭᱟ, ᱯᱩᱱᱭᱟᱹ, ᱯᱩᱱᱭᱟᱹ ᱵᱷᱟᱹᱭ, ᱯᱩᱱᱭᱟᱹ, ᱢᱮᱱᱫᱚ ᱯᱩᱱᱭᱟᱹ ᱯᱷᱚᱨᱮᱱ ᱯᱞᱮᱭᱟᱨ ᱠᱚ ᱛᱟᱦᱮᱸ ᱫᱟᱲᱮᱭᱟᱜᱼᱟ᱾ ᱡᱟᱦᱟᱸᱭ ᱱᱟᱭᱡᱮᱨᱤᱭᱟᱱ ᱠᱚ, ᱥᱟᱣᱩᱛᱷ ᱟᱯᱷᱨᱤᱠᱟᱱ ᱠᱚ, ᱤᱱᱟᱹ ᱯᱚᱨᱮ ᱡᱟᱦᱟᱸ ᱛᱤᱱᱟᱹᱜ ᱜᱮ ᱥᱟᱣᱩᱛᱷ ᱟᱯᱷᱨᱤᱠᱟ ᱨᱮ ᱡᱟᱦᱟᱸ ᱛᱤᱱᱟᱹᱜ ᱜᱮ ᱠᱟᱱᱴᱨᱤ ᱢᱮᱱᱟᱜᱼᱟ, ᱚᱸᱰᱮᱱ ᱠᱚ ᱵᱮᱥᱤᱨ ᱵᱷᱟᱜᱽ ᱢᱮᱱᱟᱜ ᱠᱚᱣᱟ ᱛᱟᱵᱚᱱ᱾ ᱟᱨ ᱱᱟᱛᱮ ᱱᱮᱯᱟᱞᱤ ᱠᱚ, ᱵᱷᱩᱴᱟᱱ ᱠᱷᱚᱱ ᱠᱚ ᱦᱤᱡᱩᱜ ᱜᱮᱭᱟ ᱠᱚ ᱯᱞᱮᱭᱟᱨ ᱠᱚ, ᱱᱩᱠᱩ ᱣᱮᱥᱴ ᱵᱮᱝᱜᱚᱞ ᱴᱤᱢ ᱛᱮᱠᱚ ᱦᱤᱡᱩᱜᱼᱟ᱾ ᱛᱚ ᱯᱩᱱᱭᱟᱹ ᱢᱮᱠᱥᱤᱢᱟᱢ ᱯᱞᱮᱭᱟᱨ ᱠᱚ ᱛᱟᱦᱮᱸ ᱫᱟᱲᱮᱭᱟᱜᱼᱟ ᱢᱤᱫᱴᱟᱝ ᱴᱤᱢ ᱨᱮ᱾ ᱛᱚ ᱱᱚᱜᱼᱚ ᱱᱚᱝᱠᱟ ᱛᱟᱦᱮᱸᱜᱼᱟ ᱛᱟᱵᱚᱱ ᱢᱟ, ᱯᱷᱤᱠᱥᱪᱟᱨ ᱵᱚ ᱟᱸᱡᱚᱢ ᱥᱟᱰᱮ ᱠᱮᱜᱼᱟ᱾ ᱟᱨ ᱦᱤᱡᱩᱜ ᱯᱮ ᱢᱟ ᱛᱟᱵᱚᱱ, ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱨᱟᱹᱥᱠᱟᱹᱭᱟᱵᱚ, ᱨᱚᱢᱚᱡᱟᱵᱚ᱾ ᱟᱨ ᱱᱤᱭᱟᱹ ᱫᱷᱟᱣ ᱦᱟᱸᱜ ᱴᱤᱠᱤᱴ ᱥᱤᱥᱴᱮᱢ ᱢᱮᱱᱟᱜᱼᱟ ᱛᱟᱵᱚᱱ, ᱚᱱᱟ ᱫᱚ ᱦᱟᱸᱜ ᱯᱚᱨᱮ ᱤᱧ ᱦᱚᱸ ᱟᱯᱰᱮᱴ ᱵᱟᱹᱧ ᱧᱟᱢ ᱟᱠᱟᱫᱼᱟ᱾ ᱟᱯᱰᱮᱴ ᱤᱧ ᱧᱟᱢ ᱞᱮᱠᱷᱟᱱ ᱟᱯᱮᱧ ᱟᱯᱰᱮᱴ ᱟᱯᱮ ᱛᱟᱵᱚᱱᱟ, ᱪᱮᱫ ᱞᱮᱠᱟ ᱴᱤᱠᱤᱴ ᱨᱮᱭᱟᱜ ᱜᱚᱱᱚᱝ ᱠᱚ ᱟᱨ ᱪᱮᱫ ᱞᱮᱠᱟ ᱥᱩᱵᱤᱫᱷᱟ ᱠᱚ ᱟᱨ ᱜᱟᱹᱰᱤ ᱫᱚᱦᱚ ᱠᱚᱨᱮᱱᱟᱜ ᱥᱩᱵᱤᱫᱷᱟ ᱠᱚ ᱪᱮᱫ ᱞᱮᱠᱟ ᱢᱮᱱᱟᱜᱼᱟ, ᱚᱱᱟ ᱦᱟᱸᱜ ᱤᱧ ᱞᱟᱹᱭ ᱥᱚᱫᱚᱨ ᱯᱮᱭᱟ ᱛᱟᱵᱚᱱ᱾ ᱛᱚ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱱ ᱯᱮ ᱱᱮᱠᱥᱴ ᱟᱯᱰᱮᱴ ᱞᱟᱹᱜᱤᱫ ᱛᱟᱵᱚᱱ᱾ ᱢᱟ ᱛᱚᱵᱮ᱾ ᱢᱟ ᱛᱚᱵᱮ ᱢᱩᱪᱟᱹᱫ ᱨᱮ ᱛᱟᱵᱚᱱ, ᱣᱮᱥᱴ ᱵᱮᱝᱜᱚᱞ ᱠᱷᱚᱱ ᱯᱩᱱᱭᱟᱹ ᱴᱤᱢ ᱠᱚ ᱦᱤᱡᱩᱜ ᱠᱟᱱᱟ ᱯᱟᱞᱮᱱ ᱦᱟᱸᱜ᱾ ᱟᱨ ᱱᱚᱰᱮ ᱡᱟᱦᱟᱸ ᱞᱮᱠᱟ ᱮᱰᱨᱮᱥ ᱟᱠᱚᱣᱟᱜ ᱢᱮᱱᱟᱜᱼᱟ, ᱟᱨ ᱳᱰᱤᱥᱟ ᱠᱷᱚᱱ ᱢᱤᱫᱴᱟᱝ ᱯᱟᱞᱮᱱ ᱦᱟᱸᱜ ᱵᱟᱭ ᱴᱷᱤᱠᱟᱹᱜ ᱠᱟᱱᱟ᱾ ᱛᱚ ᱚᱱᱟ ᱧᱮᱞ ᱨᱮᱭᱟᱜ ᱠᱟᱛᱷᱟ ᱛᱟᱵᱚᱱ ᱦᱟᱸᱜ, ᱯᱩᱭᱞᱩ ᱟᱨ ᱫᱚᱥᱟᱨ ᱫᱤᱱ ᱨᱮ ᱛᱤᱱᱟᱹᱜ ᱵᱟᱦᱨᱮ ᱯᱚᱱᱚᱛ ᱨᱮᱱ ᱴᱤᱢ ᱠᱚ ᱦᱤᱡᱩᱜ ᱠᱟᱱᱟ, ᱟᱨ ᱥᱟᱶᱛᱮ ᱵᱷᱟᱜᱮ ᱵᱷᱟᱜᱮ ᱴᱤᱢ ᱦᱚᱸᱠᱚ ᱦᱤᱡᱩᱜᱼᱟ, ᱵᱟᱦᱨᱮ ᱫᱤᱥᱚᱢ ᱨᱮᱱ ᱯᱞᱮᱭᱟᱨ ᱠᱚᱠᱚ ᱦᱤᱡᱩᱜᱼᱟ᱾ ᱟᱯᱮ ᱥᱟᱱᱟᱢ ᱠᱚ ᱧᱮᱞ ᱥᱟᱸᱜᱮ ᱞᱟᱹᱜᱤᱫ ᱛᱟᱵᱚ ᱢᱟ, ᱨᱟᱹᱥᱠᱟᱹ ᱨᱚᱢᱚᱡᱽ ᱞᱟᱹᱜᱤᱫ ᱠᱚ ᱦᱤᱡᱩᱜ ᱠᱟᱱᱟ᱾ ᱟᱨ ᱞᱳᱠᱟᱞ ᱴᱤᱢ ᱠᱚᱦᱚᱸ ᱢᱮᱱᱟᱜ ᱠᱚᱣᱟ, ᱟᱹᱰᱤ ᱱᱟᱯᱟᱭ ᱱᱟᱯᱟᱭ ᱯᱞᱮᱭᱟᱨ ᱠᱚ, ᱞᱳᱠᱟᱞ ᱯᱞᱮᱭᱟᱨ ᱠᱚ, ᱞᱳᱠᱟᱞ ᱴᱤᱢ ᱠᱚ ᱢᱮᱱᱟᱜ ᱠᱚᱣᱟ᱾ ᱡᱟᱦᱟᱸ ᱞᱮᱠᱟ ᱦᱟᱱᱟ ᱫᱷᱟᱣ ᱰᱤᱯᱷᱮᱱᱰᱤᱝ ᱪᱟᱢᱯᱤᱭᱟᱱ ᱠᱚ ᱛᱟᱦᱮᱸᱜᱼᱟ ᱛᱟᱵᱚᱱ ᱫᱤᱜᱷᱤ FC ᱟᱨ ᱨᱟᱱᱟᱨ ᱟᱯ ᱠᱚ ᱛᱟᱦᱮᱸᱜᱼᱟ ᱯᱟᱵᱤᱱ FC ᱯᱚᱴᱠᱟ᱾ ᱛᱚ ᱢᱟ ᱛᱚᱵᱮ ᱩᱱᱠᱤᱱ ᱦᱚᱸ ᱱᱤᱭᱟᱹ ᱫᱷᱟᱣ ᱴᱤᱢ ᱨᱮ, ᱢᱟᱱᱮ ᱱᱚᱣᱟ ᱴᱩᱨᱱᱟᱢᱮᱱᱴ ᱨᱮ ᱥᱮᱞᱮᱫ ᱠᱤᱱ ᱢᱮᱱᱟᱜ ᱠᱤᱱᱟ᱾ ᱛᱚ ᱧᱮᱞ ᱨᱮᱭᱟᱜ ᱠᱟᱛᱷᱟ ᱚᱠᱚᱭ ᱦᱟᱸᱜ ᱱᱤᱭᱟᱹ ᱫᱷᱟᱣ ᱪᱟᱢᱯᱤᱭᱟᱱᱚᱜ ᱠᱟᱱᱟ, ᱚᱠᱚᱭ ᱨᱟᱱᱟᱨ ᱟᱯᱚᱜ ᱠᱟᱱᱟᱭ ᱛᱟᱵᱚᱱ᱾ ᱢᱟ ᱛᱚᱵᱮ ᱥᱟᱱᱟᱢ ᱠᱚ ᱡᱚᱦᱟᱨ ᱢᱩᱪᱟᱹᱫ ᱨᱮ᱾ ᱡᱟᱭ ᱦᱤᱱᱫ, ᱡᱟᱭ ᱵᱷᱟᱨᱚᱛ, ᱡᱟᱭ ᱡᱷᱟᱨᱠᱷᱚᱸᱰ, ᱦᱤᱨᱞᱟᱹ ᱢᱟᱨᱟᱝ ᱵᱩᱨᱩ, ᱥᱟᱱᱟᱢ ᱠᱚ ᱢᱩᱪᱟᱹᱫ ᱨᱮ ᱡᱚᱦᱟᱨ᱾